ᱦᱮᱞᱳ ᱜᱟᱭᱤᱡ, ᱜᱩᱰ ᱢᱚᱨᱱᱤᱝ ᱟᱨ ᱡᱚᱛᱚ ᱠᱚ ᱡᱚᱦᱟᱨ᱾ ᱛᱮᱦᱮᱧᱟᱜ ᱵᱞᱚᱜ ᱨᱮᱫᱚ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱫᱚ ᱯᱷᱟᱭᱱᱟᱞᱤ ᱟᱞᱮᱭᱟᱜ ᱟᱯᱱᱟ ᱟᱹᱛᱩ ᱫᱤᱥᱚᱢ ᱤᱧ ᱦᱮᱡ ᱟᱠᱟᱱᱟ᱾ ᱟᱨ ᱱᱚᱛᱮᱱᱟᱜ ᱧᱮᱞ ᱫᱟᱲᱮᱭᱟᱜ ᱯᱮ ᱟᱥᱯᱟᱥ ᱨᱮᱱᱟᱜ ᱡᱮ ᱵᱷᱤᱭᱩᱥ ᱠᱩᱪ ᱱᱚᱣᱟ ᱴᱟᱭᱤᱯ ᱛᱮ ᱢᱮᱱᱟᱜᱼᱟ᱾ ᱟᱨ ᱟᱞᱮ ᱫᱤᱥᱚᱢ ᱨᱮᱫᱚ ᱡᱟᱫᱟ ᱢᱟᱛᱠᱚᱢ ᱢᱮᱱᱟᱜᱼᱟ᱾ ᱥᱳ ᱱᱤᱛᱚᱜ ᱫᱚ ᱛᱷᱚᱲᱟ ᱫᱟᱹᱛᱟᱹᱱᱤ ᱨᱮᱱᱟᱜ ᱩᱯᱟᱹᱭ, ᱢᱚᱛᱞᱚᱵ ᱵᱟᱡᱟᱨ ᱥᱟᱦᱟᱨ ᱫᱚ ᱵᱨᱟᱥ ᱨᱮᱱᱟᱜ ᱤᱭᱩᱡᱽ ᱦᱩᱭᱩᱜ ᱠᱟᱱᱟ, ᱞᱮᱠᱤᱱ ᱱᱚᱸᱰᱮ ᱫᱚ ᱢᱚᱛᱞᱚᱵ ᱫᱟᱹᱛᱟᱹᱱᱤ ᱨᱮ ᱤᱭᱩᱡᱽ ᱦᱩᱭᱩᱜ ᱠᱟᱱᱟ᱾ ᱛᱚ ᱫᱮᱞᱟ ᱩᱫᱩᱜ ᱟᱯᱮ ᱠᱟᱹᱱᱟᱹᱧ ᱦᱟᱸᱜ᱾ ᱫᱚ ᱵᱤᱨ ᱧᱮᱞ ᱠᱟᱛᱮ ᱯᱮ ᱢᱮᱱ ᱫᱟᱲᱮᱭᱟᱜᱼᱟ, ᱵᱟᱴ ᱵᱤᱨ ᱫᱚ ᱵᱟᱝ ᱠᱟᱱᱟ, ᱪᱷᱳᱴᱟ ᱢᱳᱴᱟ ᱚᱱᱟ ᱜᱤᱧ ᱞᱟᱹᱭᱟᱫ ᱯᱮ, ᱚᱱᱟ ᱡᱮ ᱟᱞᱮ ᱥᱮᱫ ᱫᱚ ᱠᱚᱨᱚᱧᱡᱽ ᱞᱮ ᱢᱮᱛᱟᱜ ᱛᱟᱦᱮᱱᱟ, ᱵᱟᱹᱠᱤ ᱟᱯᱮ ᱥᱮᱫ ᱪᱮᱫ ᱯᱮ ᱢᱮᱛᱟᱜ ᱛᱟᱦᱮᱱᱟ ᱚᱱᱟ ᱵᱟᱹᱧ ᱵᱟᱲᱟᱭᱟ᱾ ᱠᱷᱮᱨ, ᱱᱚᱜᱼᱚ ᱱᱚᱣᱟ ᱠᱟᱱ ᱜᱮ, ᱱᱚᱣᱟ ᱜᱤᱧ ᱯᱮᱴᱮᱜᱟ ᱟᱨ ᱱᱚᱣᱟ ᱛᱮᱜᱮ ᱫᱟᱹᱛᱟᱹᱱᱤ ᱦᱩᱭᱩᱜᱼᱟ᱾ ᱛᱟᱠᱟᱛ ᱵᱚᱦᱚᱛ ᱡᱟᱫᱟ ᱞᱟᱜᱟᱜᱼᱟ ᱱᱚᱣᱟ ᱨᱮᱫᱚ᱾ ᱪᱚᱞᱚ ᱠᱷᱮᱨ ᱠᱚᱭ ᱱᱟᱦᱤ᱾ ᱟᱨ ᱱᱤᱛᱚᱜ ᱫᱚ ᱞᱟᱦᱟ ᱥᱮᱫ ᱵᱚᱱ ᱪᱟᱞᱟᱜᱼᱟ᱾ ᱵᱟᱹᱠᱤ ᱡᱟᱦᱟᱱᱟᱜ, ᱡᱟᱦᱟᱸ ᱛᱤᱱᱟᱹᱜ ᱜᱮ ᱰᱮ ᱨᱩᱴᱤᱱ ᱢᱮᱱᱟᱜᱼᱟ, ᱟᱨ ᱵᱟᱹᱠᱤ ᱱᱩᱠᱩ ᱵᱮᱠᱜᱨᱟᱣᱩᱱᱰ ᱥᱤᱱ ᱨᱮ ᱡᱟᱦᱟᱸ ᱠᱤᱲᱟᱣ ᱟᱣᱟᱡᱽ ᱦᱤᱡᱩᱜ ᱠᱟᱱᱟ, ᱩᱱᱠᱩ ᱫᱚ ᱟᱯᱮ ᱫᱤᱥᱚᱢ ᱨᱮ ᱪᱤᱞᱤ ᱯᱮ ᱢᱮᱛᱟᱣ ᱠᱟᱱᱟ, ᱞᱟᱹᱭᱟᱹᱧ ᱯᱮ, ᱴᱷᱤᱠ ᱥᱮ? ᱵᱟᱹᱠᱤ ᱴᱷᱤᱠ ᱜᱮᱭᱟ, ᱫᱮᱞᱟ ᱦᱟᱸᱜ ᱞᱟᱦᱟ ᱥᱮᱫ ᱦᱚᱸ ᱪᱟᱞᱟᱣ ᱦᱩᱭᱩᱜ ᱠᱟᱱ ᱜᱮᱭᱟ᱾ ᱛᱚ ᱡᱮᱭᱥᱮ ᱠᱤ ᱱᱚᱰᱮ ᱠᱷᱚᱡ ᱞᱟᱦᱟ ᱥᱮᱫ ᱤᱧ ᱪᱟᱞᱟᱜ ᱠᱟᱱ ᱛᱟᱦᱮᱱᱟ, ᱛᱚ ᱢᱤᱫᱴᱮᱡ ᱠᱷᱤᱡᱩᱨ ᱫᱟᱨᱮᱧ ᱧᱮᱞ ᱧᱟᱢ ᱠᱮᱫᱟ, ᱡᱟᱦᱟᱸ ᱫᱚ ᱱᱚᱣᱟ ᱨᱮᱭᱟᱜ ᱜᱮ ᱛᱟᱹᱲᱤ ᱵᱮᱱᱟᱜ ᱛᱟᱦᱮᱱᱟ᱾ ᱥᱟᱭᱮᱫ ᱟᱜᱟᱨ ᱯᱮ ᱵᱟᱲᱟᱭ ᱠᱷᱟᱡ ᱫᱚ ᱞᱟᱹᱭ ᱯᱮ, ᱟᱨ ᱵᱟᱯᱮ ᱵᱟᱲᱟᱭ ᱠᱷᱟᱡ ᱫᱚ ᱱᱚᱣᱟ ᱨᱮᱭᱟᱜ ᱜᱮ ᱛᱟᱹᱲᱤ ᱪᱮ ᱛᱟᱦᱮᱱᱟ, ᱡᱟᱥᱴ ᱞᱟᱭᱤᱠ ᱢᱚᱛᱞᱚᱵ ᱛᱚᱣᱟ ᱞᱮᱠᱟ ᱧᱮᱞᱚᱜ ᱛᱟᱦᱮᱱᱟ᱾ ᱦᱤᱱᱫᱤ ᱯᱷᱤᱞᱢ ᱨᱮ ᱢᱤᱫᱴᱮᱡ ᱠᱟᱦᱟᱣᱟᱛ ᱦᱚᱸ ᱢᱮᱱᱟᱜᱼᱟ ᱥᱮ, ᱠᱤ ᱟᱜᱟᱨ ᱱᱚᱣᱟ ᱠᱷᱤᱡᱩᱨ ᱠᱮ, ᱢᱚᱛᱞᱚᱵ ᱛᱟᱲ ᱠᱮ ᱯᱮᱲ ᱠᱮ ᱱᱤᱪᱮ ᱟᱜᱟᱨ ᱫᱩᱫᱷ ᱵᱷᱤ ᱯᱤᱭᱳᱜᱮ ᱱᱟ, ᱛᱚ ᱠᱤᱥᱤ ᱠᱚ ᱭᱮᱦᱤ ᱥᱚᱢᱟᱡᱽ ᱟᱭᱮᱜᱟ ᱠᱤ ᱛᱟᱹᱲᱤ ᱯᱤ ᱨᱮᱦᱮ ᱦᱳ᱾ ᱛᱚ ᱚᱱᱟ ᱠᱟᱱ ᱜᱮᱭᱟ ᱵᱟᱛ ᱫᱚ᱾ ᱵᱟᱹᱠᱤ ᱱᱚᱜᱼᱚᱭ ᱱᱚᱣᱟ ᱟᱥᱯᱟᱥ ᱨᱮᱱᱟᱜ ᱞᱳᱠᱮᱥᱚᱱ ᱱᱚᱜᱼᱚᱭ ᱱᱚᱝᱠᱟ ᱠᱩᱪ ᱠᱚ ᱛᱟᱦᱮᱱ ᱜᱮᱭᱟ, ᱧᱮᱞ ᱫᱟᱲᱮᱭᱟᱠᱚᱣᱟ ᱯᱮ ᱱᱚᱛᱮ᱾ ᱟᱨᱮ, ᱛᱚ ᱱᱚᱛᱮ ᱢᱚᱴᱚᱨ ᱵᱟᱜᱮᱨᱟ ᱞᱟᱜᱟᱣ ᱠᱟᱱᱟ᱾ ᱵᱟᱹᱠᱤ ᱱᱚᱰᱮ ᱜᱮ ᱛᱟᱦᱮᱸ ᱞᱮᱱᱟ ᱪᱷᱳᱴᱟ ᱥᱟ ᱛᱟᱞᱟᱵ ᱫᱚ ᱟᱸᱡᱮᱫ ᱪᱩᱠᱟᱹᱣ ᱠᱟᱱᱟ᱾ ᱫᱟᱜ ᱨᱮᱱᱟᱜ ᱵᱚᱦᱩᱛ ᱡᱟᱫᱟ ᱰᱨᱟᱭ ᱟᱯ ᱦᱩᱭᱩᱜ ᱛᱟᱦᱮᱱᱟ ᱱᱚᱛᱮ ᱫᱚ, ᱫᱤᱠᱠᱟᱛ ᱦᱩᱭᱩᱜ ᱛᱟᱦᱮᱱᱟ ᱠᱟᱵᱷᱤ ᱠᱟᱵᱷᱤ᱾ ᱥᱳ ᱱᱚᱜᱼᱚᱭ ᱱᱚᱛᱮ ᱠᱟᱱ ᱜᱮᱭᱟ ᱯᱩᱨᱩᱵ ᱥᱟᱭᱤᱰ᱾ ᱟᱨ ᱫᱮᱞᱟ ᱱᱤᱛᱚᱜ ᱫᱚ ᱞᱟᱦᱟ ᱥᱮᱫ ᱜᱮ᱾ ᱛᱚ ᱚᱱᱟᱛᱮ ᱛᱷᱚᱲᱟ ᱵᱚᱦᱩᱛ, ᱟᱡᱟ, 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 ᱢᱩᱸᱦ ᱫᱷᱳᱭᱮᱜᱟ, ᱵᱨᱟᱥ ᱠᱟᱨᱮᱜᱟ, ᱞᱳ, ᱤᱥᱠᱳ ᱵᱳᱞᱛᱮ ᱵᱨᱟᱥ ᱠᱟᱨᱮᱜᱟ, ᱠᱟᱨ ᱞᱳ᱾ ᱱᱟᱦᱤᱸ ᱭᱟᱨ, ᱭᱮ ᱢᱮᱨᱟ ᱦᱮ᱾ ᱠᱷᱮᱨ ᱠᱳᱭ ᱱᱟᱦᱤᱸ, ᱪᱚᱞᱳ ᱟᱜᱮ᱾ यहाँ से 360 डिग्री अगर व्यूज़ आप सभी को दिखाऊँ तो कुछ इस टाइप से दिखता है। गांव का कुछ लुक इस टाइप से दिखेगा। अगर नीचे करके मैं दिखाऊँ तो इस टाइप से दिखेगा। और इधर भी थोड़े छोटे छोटे मुर्गे, मुर्गे नहीं, चूजा बोलते थे ना इसको। खैर कोई नहीं, देख लो, आप सभी भी देख लो बढ़िया से। बहुत ज़्यादा धूप है इधर, देख सकते हैं आप लोग। ᱟᱨ ᱟᱞᱮ ᱚᱲᱟᱜ ᱨᱮ ᱠᱩᱪ ᱠᱚᱱᱰᱤᱥᱚᱱ ᱱᱚᱜᱼᱚ ᱱᱚᱝᱠᱟ ᱢᱮᱱᱟᱜᱼᱟ᱾ ᱥᱟᱭᱟᱫ ᱥᱟᱱᱛᱷᱟᱞᱟᱜ ᱱᱚᱣᱟ ᱜᱮ ᱵᱷᱤᱛ ᱨᱮ ᱰᱤᱡᱟᱭᱤᱱ ᱛᱟᱦᱮᱱᱟ ᱵᱟᱝ? ᱠᱷᱮᱨ ᱠᱚᱭ ᱱᱤ, ᱱᱚᱣᱟ ᱠᱚᱢᱮᱱᱴ ᱠᱟᱛᱮ ᱯᱮ ᱞᱟᱹᱭᱟ ᱚᱠᱟ ᱞᱮᱠᱟ ᱱᱚᱰᱮᱱᱟᱜ ᱵᱷᱤᱭᱩᱡᱽ ᱢᱮᱱᱟᱜᱼᱟ᱾ ᱵᱟᱠᱤ ᱟᱥᱯᱟᱥ ᱨᱮᱱᱟᱜ ᱡᱮ ᱱᱤᱛᱚᱜ ᱰᱮᱞᱤ ᱵᱞᱚᱜ ᱯᱮ ᱧᱟᱢᱟ, 30 ᱰᱮᱡᱽ 30 ᱵᱷᱤᱰᱤᱭᱳᱡᱽ᱾ ᱡᱮᱭᱥᱮ ᱠᱤ ᱫᱤᱞᱞᱤ ᱨᱤᱧ ᱛᱟᱦᱮᱸ ᱞᱮᱱᱟ, ᱛᱚ ᱚᱸᱰᱮ ᱠᱷᱚᱡ ᱫᱚ ᱢᱚᱛᱞᱚᱵ ᱵᱞᱚᱜ ᱡᱟᱫᱟ ᱵᱟᱱᱟᱣ ᱨᱮᱭᱟᱜ ᱴᱟᱭᱤᱢ ᱵᱟᱝ ᱧᱟᱢᱚᱜ ᱠᱟᱱ ᱛᱟᱦᱮᱸ, ᱯᱞᱟᱥ ᱨᱮ ᱵᱚᱦᱩᱛ ᱠᱩᱪ ᱯᱷᱟᱭᱱᱟᱱᱥᱤᱭᱟᱞ ᱯᱨᱚᱵᱞᱮᱢ ᱦᱚᱸ ᱛᱟᱦᱮᱸ ᱠᱟᱱᱟ᱾ ᱵᱟᱴ ᱱᱚᱰᱮ ᱫᱚ ᱚᱱᱠᱟ ᱵᱟᱹᱱᱩᱜᱼᱟ, ᱯᱩᱨᱟᱹ ᱠᱮ ᱯᱩᱨᱟᱹ ᱢᱚᱛᱞᱚᱵ ᱯᱨᱚᱯᱟᱨ ᱵᱷᱤᱰᱤᱭᱳ ᱯᱮ ᱧᱟᱢᱟ᱾ ᱛᱚ ᱫᱮᱞᱟ ᱟᱨᱚ ᱠᱚᱱᱴᱤᱱᱤᱭᱩ ᱛᱟᱦᱮᱱ ᱯᱮ, ᱞᱟᱦᱟ ᱥᱮᱱᱟᱜ ᱠᱩᱪ ᱟᱨᱦᱚᱸ ᱩᱫᱩᱜ ᱨᱮᱱᱟᱜ ᱤᱧ ᱠᱳᱥᱤᱥ ᱫᱟ᱾ ᱪᱟᱞᱟᱜ ᱟᱢ ᱜᱚ? ᱪᱟᱞᱟᱜ ᱟᱢ? ᱛᱤᱱᱟᱹᱜ ᱵᱟᱡᱟᱭᱮᱱᱟ? 8:30 ᱦᱩᱭᱩᱜ ᱠᱟᱱᱟ᱾ 8:30᱾ ᱥᱳ ᱜᱟᱭᱥ, ᱱᱚᱛᱮᱱᱟᱜ ᱥᱤᱛᱩᱝ ᱵᱚᱦᱚᱛ ᱡᱟᱫᱟ ᱢᱮᱱᱟᱜᱼᱟ᱾ ᱟᱨ ᱱᱤᱛᱚᱜ ᱫᱚ ᱢᱤᱱᱟᱹᱧᱟ ᱱᱚᱛᱮ ᱟᱞᱮᱭᱟᱜ ᱠᱩᱸᱭ ᱥᱟᱭᱤᱰ ᱨᱮ᱾ ᱟᱨ ᱡᱟᱦᱟᱸ ᱟᱞᱮ ᱫᱤᱥᱚᱢ ᱢᱮᱱᱟᱜᱼᱟ, ᱱᱚᱛᱮ ᱫᱚ ᱡᱟᱦᱟᱸ ᱢᱚᱛᱞᱚᱵ ᱵᱩᱥᱩᱵ, ᱥᱟᱭᱟᱫ ᱯᱮ ᱵᱩᱡᱷᱟᱹᱣᱟ ᱥᱮ ᱵᱟᱝ? ᱟᱞᱟᱜᱽ ᱟᱞᱟᱜᱽ ᱫᱤᱥᱚᱢ ᱨᱮ ᱟᱞᱟᱜᱽ ᱟᱞᱟᱜᱽ ᱛᱷᱚᱲᱟ ᱜᱟᱱ ᱨᱚᱲ ᱢᱮᱱᱟᱜᱼᱟ᱾ ᱵᱟᱠᱤ ᱠᱷᱮᱨ ᱠᱚᱭ ᱱᱤ, ᱱᱚᱜᱼᱚ ᱱᱚᱝᱠᱟᱱᱟᱜ ᱡᱮᱥᱮ ᱦᱩᱲᱩ ᱨᱮᱱᱟᱜ ᱡᱟᱦᱟᱸ ᱥᱟᱨᱮᱡᱚᱜᱼᱟ, ᱚᱱᱟ ᱫᱚ ᱱᱚᱜᱼᱚ ᱱᱚᱝᱠᱟ ᱫᱟᱨᱮ ᱨᱮᱠᱚ ᱞᱟᱫᱮ ᱛᱟᱦᱮᱱᱟ᱾ ᱧᱮᱞ ᱫᱟᱲᱮᱭᱟᱜ ᱠᱟᱱᱟ, ᱧᱮᱞ ᱧᱟᱢ ᱫᱟᱲᱮᱭᱟᱜ ᱠᱟᱱ ᱜᱮᱭᱟ ᱯᱮ ᱥᱟᱭᱟᱫ᱾ ᱠᱷᱮᱨ, ᱟᱨ ᱱᱟᱦᱟᱜ ᱱᱟᱛᱮ ᱢᱮᱱᱟᱜ ᱛᱟᱞᱮᱭᱟ ᱟᱛᱳ᱾ ᱟᱯᱮ ᱢᱮᱱᱟ ᱟᱛᱳ ᱢᱟ ᱢᱮᱱᱟᱜ ᱜᱮ, ᱢᱮᱱᱠᱷᱟᱱ ᱚᱲᱟᱜ ᱫᱚ ᱚᱠᱟᱨᱮᱢ ᱩᱫᱩᱜ ᱮᱫᱟ? ᱛᱚ ᱚᱲᱟᱜ ᱫᱚ ᱱᱚᱰᱮ ᱟᱹᱰᱤ ᱰᱤᱥᱴᱮᱱᱥ ᱨᱮ, ᱢᱚᱛᱞᱚᱵ ᱡᱷᱟᱹᱞ ᱡᱷᱟᱹᱞ ᱨᱮ ᱢᱮᱱᱟᱜᱼᱟ, ᱢᱤᱫᱴᱮᱱ ᱱᱚᱰᱮ, ᱢᱤᱫᱴᱮᱱ ᱦᱟᱸᱰᱮ, ᱚᱱᱠᱟ ᱠᱟᱛᱮ ᱢᱮᱱᱟᱜᱼᱟ ᱚᱲᱟᱜ ᱫᱚ᱾ ᱠᱷᱮᱨ ᱠᱚᱭ ᱵᱟᱛ ᱵᱟᱝ, ᱟᱛᱳ ᱫᱚ ᱚᱱᱠᱟ ᱜᱮ ᱛᱟᱦᱮᱱ ᱠᱟᱱᱟ᱾ ᱟᱨ ᱵᱟᱠᱷᱟᱡ ᱫᱚ ᱥᱤᱴᱤ ᱨᱮ ᱦᱮᱡ ᱠᱚᱜᱼᱟ ᱜᱤᱱᱛᱤ, ᱟᱨ ᱵᱟᱝᱠᱷᱟᱱ ᱢᱤᱫᱴᱮᱡ ᱪᱷᱳᱴᱟ ᱢᱳᱴᱟ ᱵᱟᱡᱟᱨ ᱨᱮᱦᱚᱸ ᱜᱤᱱᱛᱤ ᱦᱮᱡ ᱠᱚᱜᱼᱟ, ᱞᱮᱠᱤᱱ ᱚᱱᱠᱟ ᱠᱟᱛᱷᱟ ᱵᱟᱹᱱᱩᱜᱼᱟ᱾ ᱛᱚ ᱫᱮᱞᱟ, ᱧᱮᱞ ᱛᱟᱵᱚᱱ ᱯᱮ ᱱᱚᱛᱮᱱᱟᱜ ᱟᱞᱮ ᱥᱮᱱᱟᱜ ᱵᱷᱤᱭᱩᱥ᱾ ᱟᱨ ᱱᱚᱝᱠᱟ ᱜᱮ ᱰᱮᱞᱤ ᱰᱮᱞᱤ ᱱᱤᱛᱚᱜ ᱫᱚ ᱵᱞᱚᱜ ᱵᱷᱤᱰᱤᱭᱳ ᱦᱟᱸᱜ ᱠᱚᱱᱴᱤᱱᱤᱭᱩ ᱯᱮ ᱧᱟᱢᱟ᱾ ᱛᱚ ᱪᱮᱱᱮᱞ ᱯᱮ ᱱᱟᱭᱟ ᱜᱮᱭᱟ, ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱡᱟᱹᱨᱩᱨᱤ ᱜᱮᱭᱟ ᱥᱟᱵᱥᱠᱨᱟᱭᱤᱵ ᱧᱮᱞ ᱞᱟᱹᱜᱤᱫ ᱛᱮ ᱵᱷᱤᱰᱤᱭᱳ᱾ ᱡᱟᱦᱟᱸ ᱠᱳᱣᱟᱞᱤᱴᱤ ᱢᱮᱱᱟᱜᱼᱟ, ᱥᱤᱛᱩᱝ ᱛᱮ ᱮᱠᱫᱚᱢ ᱵᱟᱹᱲᱤᱡ ᱤᱫᱤᱜ ᱠᱟᱱᱟ᱾ ᱟᱨ ᱯᱟᱛᱟ ᱵᱟᱝ ᱪᱟᱞᱟᱜ ᱠᱟᱱᱟ ᱠᱤ ᱧᱮᱞ ᱧᱟᱢᱚᱜᱼᱟ ᱥᱮ ᱞᱟᱦᱟ ᱥᱮᱫ ᱵᱟᱝ ᱧᱮᱞ ᱧᱟᱢᱚᱜ ᱠᱟᱱᱟ, ᱯᱟᱛᱟ ᱵᱟᱝ ᱪᱟᱞᱟᱜ ᱠᱟᱱᱟ ᱵᱟᱝ᱾ ᱠᱷᱮᱨ ᱠᱚᱭ ᱱᱤ, ᱧᱮᱞ ᱟᱵᱚᱱ ᱦᱟᱸᱜ ᱫᱷᱤᱨᱮ ᱫᱷᱤᱨᱮ ᱛᱮ᱾ ᱟᱨ ᱱᱚᱜᱼᱚᱭ ᱱᱚᱛᱮ ᱠᱟᱱ ᱜᱮᱭᱟᱞᱮ ᱠᱩᱸᱧ, ᱥᱟᱭᱟᱫ ᱧᱮᱞ ᱧᱟᱢ ᱠᱮᱫᱟ ᱯᱮ᱾ ᱳᱠᱮ, ᱛᱚ ᱱᱚᱰᱮ ᱠᱷᱚᱱ ᱜᱮ ᱟᱭᱢᱟ ᱜᱟᱱ ᱫᱟᱜ ᱨᱮᱱᱟᱜ ᱡᱟᱦᱟᱸ ᱨᱤᱥᱳᱨᱥᱮᱥ ᱢᱮᱱᱟᱜᱼᱟ, ᱚᱱᱟ ᱫᱚ ᱱᱚᱰᱮ ᱠᱷᱚᱱ ᱜᱮ ᱠᱚᱢᱯᱞᱤᱴᱚᱜ ᱠᱟᱱᱟ᱾ ᱫᱟᱜ ᱨᱮᱱᱟᱜ ᱡᱟᱦᱟᱸ ᱨᱤᱠᱳᱭᱟᱨᱢᱮᱱᱴ ᱢᱮᱱᱟᱜᱼᱟ, ᱚᱱᱟ ᱫᱚ ᱱᱚᱰᱮ ᱠᱷᱚᱱ ᱜᱮ ᱠᱚᱢᱯᱞᱤᱴᱚᱜ ᱠᱟᱱᱟ᱾ सो दला, और इस तरह के और भी वीडियो देखने के लिए आप हमारे चैनल में जाइए, बहुत सारे वीडियोज़ हैं और मैं सोचा हूँ 30 डेज़ 30 वीडियो डालूँगा। सो कोशिश करते हैं। और बाकी ऐसे ही आसपास के जो व्यूज़ हैं, है ना, जो लोग नेचर से जुड़े हैं, उनको मैं बहुत सारा चीज़ दिखाना चाहता हूँ। अगर वो आप देखने के लिए इंटरेस्टेड हो तो मेरे चैनल पे ज़रूर आइएगा। मिलते हैं नेक्स्ट, नेक्स्ट नहीं, अभी ही आगे दिखाता हूँ मैं हूँ। और वहाँ पे आसपास के जो है व्यूज़, वो मैं आप सबको 360 में हमेशा दिखाता हूँ। तो चलिए यहाँ पे दिखाता हूँ आप सभी को 360 व्यूज़ में। तो जैसे कि ᱱᱚᱰᱮ ᱯᱮ ᱧᱮᱞ ᱧᱟᱢ ᱫᱟᱲᱮᱭᱟᱜᱼᱟ, ᱱᱚᱣᱟ ᱠᱚᱫᱚ ᱯᱩᱨᱟᱹ ᱱᱤᱛᱚᱜ ᱫᱚ ᱚᱴᱚᱢᱟᱱ ᱥᱤᱡᱚᱱ ᱪᱟᱞᱟᱜ ᱠᱟᱱᱟ, ᱛᱚ ᱚᱱᱟ ᱣᱟᱡᱟ ᱛᱮ ᱯᱩᱨᱟᱹ ᱠᱤ ᱯᱩᱨᱟᱹ ᱥᱟᱠᱟᱢ ᱠᱚ ᱥᱟᱱᱟᱢ ᱧᱩᱨ ᱟᱠᱟᱱᱟ, ᱯᱟᱛᱡᱷᱟᱲ ᱨᱮᱱᱟᱜ ᱥᱤᱡᱚᱱ ᱪᱟᱞᱟᱜ ᱠᱟᱱᱟ᱾ ᱵᱟᱠᱤ ᱦᱤᱡᱩᱜ ᱠᱟᱱ ᱴᱟᱭᱤᱢ ᱨᱮ ᱯᱩᱨᱟᱹ ᱱᱚᱛᱮ ᱫᱚ ᱦᱟᱨᱟ ᱵᱷᱟᱨᱟ ᱯᱮ ᱧᱮᱞ ᱧᱟᱢᱟ, ᱯᱩᱨᱟᱹ ᱜᱨᱤᱱ ᱱᱚᱛᱮ ᱫᱚᱯᱮ ᱧᱮᱞ ᱧᱟᱢᱟ ᱦᱟᱸᱜ᱾ ᱛᱚ ᱱᱚᱣᱟ ᱠᱚ ᱡᱮ ᱫᱟᱨᱮ ᱢᱮᱱᱟᱜᱼᱟ, ᱵᱚᱦᱚᱛ ᱜᱨᱤᱱ ᱛᱟᱦᱮᱱᱟ, ᱵᱚᱦᱚᱛ ᱦᱟᱨᱟ ᱦᱩᱭᱩᱜᱼᱟ ᱦᱟᱸᱜ᱾ ᱱᱤᱛᱚᱜ ᱫᱚ ᱯᱷᱤᱞᱦᱟᱞ ᱤᱭᱟᱹ ᱜᱮᱭᱟ᱾ ᱱᱚᱣᱟ ᱫᱚ ᱪᱮᱫ ᱫᱟᱨᱮ ᱯᱮ ᱢᱮᱛᱟᱜᱼᱟ? ᱟᱞᱮ ᱥᱮᱫ ᱫᱚ ᱞᱚᱯᱚᱝ ᱠᱚ ᱢᱮᱛᱟᱜᱼᱟ᱾ ᱵᱟᱠᱤ ᱟᱯᱮ ᱥᱮᱫ ᱪᱮᱫ ᱯᱮ ᱢᱮᱛᱟᱜᱼᱟ, ᱠᱚᱢᱮᱱᱴ ᱠᱟᱛᱮ ᱡᱟᱹᱨᱩᱲ ᱯᱮ ᱞᱟᱹᱭᱟ ᱠᱚᱢᱮᱱᱴ ᱨᱮ, ᱟᱜᱟᱨ ᱧᱮᱧᱮᱞ ᱥᱟᱱᱟᱭᱮᱫ ᱯᱮ ᱢᱮᱱᱠᱷᱟᱡ ᱫᱚ᱾ ᱛᱚ ᱫᱮᱞᱟ ᱞᱟᱦᱟ ᱥᱮᱫ ᱱᱤᱛᱚᱜ ᱫᱚ ᱯᱩᱨᱟᱹ ᱵᱷᱤᱭᱩᱡᱽ ᱟᱨᱦᱚᱸ ᱣᱟᱯᱟᱥ 360᱾